ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱢᱚᱱᱮ ᱡᱤᱣᱤ ᱢᱟ᱾ ᱥᱤᱛᱟᱹᱨᱟᱱᱤ ᱦᱟᱸᱥᱫᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱵᱷᱟᱨᱚᱛ ᱟᱨ ᱵᱨᱤᱴᱮᱱ ᱢᱩᱫᱽᱨᱮ ᱥᱩᱦᱤ ᱛᱚᱯᱚᱞ ᱟᱠᱟᱱ ᱥᱚᱦᱟᱲ ᱠᱟᱹᱣᱰᱤ ᱱᱤᱛᱤᱠ ᱟᱨ ᱵᱟᱹᱱᱤᱡᱽ ᱨᱟᱡᱤᱱᱟᱢᱟ ᱥᱮᱴᱟ ᱛᱮᱦᱮᱧ ᱠᱷᱚᱱ ᱠᱟᱹᱢᱤ ᱨᱮ ᱡᱚᱣᱟᱣ ᱮᱱᱟ᱾ ᱱᱚᱣᱟ ᱥᱟᱶᱛᱮ ᱜᱮ ᱰᱟᱵᱚᱞ ᱠᱚᱱᱴᱨᱤᱵᱤᱭᱩᱥᱚᱱ ᱠᱚᱱᱵᱷᱮᱱᱥᱚᱱ, DCC ᱧᱩᱛᱩᱢ ᱛᱮ ᱚᱱᱚᱨᱚᱢ ᱥᱟᱶᱛᱟᱨᱤ ᱨᱟᱹᱠᱷᱤ ᱡᱚᱜᱟᱣ ᱵᱟᱵᱚᱛ ᱛᱮᱱᱟᱜ ᱨᱟᱡᱤᱱᱟᱢᱟ ᱦᱚᱸ ᱛᱮᱦᱮᱧ ᱠᱷᱚᱱ ᱜᱮ ᱠᱟᱹᱢᱤ ᱨᱮ ᱡᱚᱣᱟᱣ ᱮᱱᱟ᱾ ᱚᱱᱟ ᱫᱟᱨᱟᱭ ᱛᱮ ᱵᱨᱤᱴᱮᱱ ᱨᱮ ᱱᱚᱣᱟ ᱫᱤᱥᱚᱢ ᱨᱮᱱ ᱢᱟᱱᱣᱟ ᱠᱚᱣᱟᱜ ᱠᱟᱹᱢᱤ ᱥᱚᱝᱡᱳᱜᱽ ᱵᱟᱲᱦᱟᱣᱜᱼᱟ᱾ ᱵᱟᱹᱱᱤᱡᱽ ᱥᱚᱪᱤᱵᱽ ᱨᱟᱡᱮᱥ ᱟᱜᱚᱨᱣᱟᱞ ᱦᱚᱞᱟ ᱱᱟᱣᱟ ᱫᱤᱞᱞᱤ ᱨᱮ ᱵᱟᱨ ᱫᱤᱥᱚᱢ ᱨᱮᱱᱟᱜ ᱱᱚᱣᱟ ᱨᱟᱡᱤᱱᱟᱢᱟ ᱫᱚ ᱟᱹᱰᱤ ᱜᱚᱱᱚᱝ ᱟᱱᱟᱜ ᱠᱟᱱᱟ ᱢᱮᱱᱛᱮ ᱧᱩᱢ ᱦᱟᱞᱟᱝ ᱟᱠᱟᱫᱼᱟ᱾ ᱠᱮᱱᱫᱨᱤᱭᱚ ᱥᱚᱨᱠᱟᱨ ᱫᱚ ᱱᱚᱣᱟ ᱯᱚᱱᱚᱛ ᱨᱮ ᱵᱤᱠᱚᱥᱤᱛᱚ ᱵᱷᱟᱨᱚᱛ ᱜᱮᱨᱮᱱᱴᱤ ᱯᱷᱚᱨ ᱨᱳᱡᱽᱜᱟᱨ ᱮᱱᱰ ᱟᱡᱤᱵᱤᱠᱟ ᱢᱤᱥᱚᱱ ᱥᱮ VBG ᱨᱟᱢᱡᱤ ᱯᱟᱱᱛᱷᱟ ᱨᱮ 125 ᱢᱟᱦᱟ ᱨᱮᱭᱟᱜ ᱠᱟᱹᱢᱤ ᱵᱟᱵᱚᱫ ᱛᱮ 8,508 ᱠᱟᱨᱳᱲ ᱴᱟᱠᱟᱭ ᱵᱟᱠᱷᱨᱟ ᱟᱠᱟᱫᱼᱟ᱾ ᱯᱚᱱᱚᱛ ᱨᱮᱭᱟᱜ ᱡᱩᱲᱩ ᱢᱮᱥᱟ ᱞᱮᱠᱷᱟᱱ ᱴᱟᱠᱟ ᱨᱮᱭᱟᱜ ᱞᱮᱠᱷᱟ ᱫᱚ 12,000 ᱠᱟᱨᱳᱲᱮ ᱯᱟᱨᱚᱢᱟ᱾ ᱠᱮᱱᱫᱨᱤᱭᱚ ᱪᱟᱥ ᱟᱨ ᱟᱹᱛᱩ ᱛᱟᱨᱮᱱ ᱩᱛᱱᱟᱹᱣ ᱫᱚᱯᱛᱚᱨ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱦᱚᱞᱟ ᱱᱚᱵᱟᱱᱱᱚ ᱨᱮ ᱱᱚᱣᱟᱭ ᱢᱮᱱ ᱟᱠᱟᱫᱼᱟ᱾ ᱠᱮᱱᱫᱨᱚ ᱫᱚ ᱱᱟᱣᱟ ᱠᱟᱛᱮ ᱫᱟᱲᱮ ᱥᱟᱧᱪᱟᱣ ᱠᱟᱛᱮ ᱟᱭᱩᱨᱵᱮᱫ ᱟᱨ ᱡᱳᱜᱟ ᱫᱚ ᱫᱮᱥ ᱫᱤᱥᱚᱢ ᱛᱷᱚᱠ ᱨᱮ ᱩᱛᱱᱟᱹᱣ ᱟᱠᱟᱱᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱼᱟ᱾ ᱟᱭᱩᱨᱵᱮᱫ ᱨᱮᱭᱟᱜ ᱥᱮᱫᱟᱭ ᱨᱤᱛᱤ ᱨᱮᱣᱟᱡᱽ ᱠᱚ ᱥᱟᱬᱮᱥ ᱦᱚᱨᱟᱛᱮ ᱱᱟᱦᱟᱜ ᱜᱚᱲᱦᱚᱱ ᱠᱟᱜ ᱠᱩᱨᱩᱢᱩᱴᱩ ᱦᱚᱸ ᱩᱱᱤ ᱫᱚᱭ ᱥᱟᱨᱦᱟᱣ ᱟᱠᱟᱫᱼᱟ᱾ ᱫᱤᱥᱚᱢ ᱜᱚᱢᱠᱮ ᱫᱚ ᱛᱮᱦᱮᱧ ᱱᱟᱣᱟ ᱫᱤᱞᱞᱤ ᱨᱮ ᱥᱩᱥᱨᱩᱛᱚᱢ 2026 ᱩᱰᱷᱟᱹᱣ ᱥᱟᱹᱜᱩᱱ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱠᱳᱞᱠᱟᱛᱟ ᱦᱟᱭᱠᱳᱨᱴ ᱫᱚ ᱢᱚᱢᱚᱛᱟ ᱵᱮᱱᱟᱨᱡᱤ ᱟᱹᱭᱩᱨ ᱛᱮ ᱠᱟᱞᱤᱜᱷᱟᱴ ᱛᱨᱤᱱᱚᱢᱩᱞ ᱠᱚᱝᱜᱨᱮᱥ ᱵᱤᱲᱞᱟ ᱯᱞᱟᱱᱮᱴᱳᱨᱤᱭᱟᱢ ᱥᱩᱨ ᱨᱮ 21 ᱡᱩᱞᱟᱭ ᱥᱚᱦᱤᱫ ᱫᱤᱵᱚᱥ ᱢᱟᱱᱟᱣ ᱨᱮ ᱦᱮᱸᱥᱟᱭ ᱮ ᱮᱢ ᱟᱠᱟᱱᱟ᱾ ᱛᱤᱠᱤᱱ 12 ᱴᱟᱲᱟᱝ ᱠᱷᱚᱱ ᱛᱟᱨᱟᱥᱤᱧ 3 ᱴᱟᱲᱟᱝ ᱦᱟᱹᱵᱤᱡ ᱡᱷᱚᱛᱚᱢ ᱨᱮ 2,500 ᱠᱟᱹᱢᱤᱭᱟᱹ ᱟᱨ ᱥᱟᱯᱳᱨᱴᱤᱭᱟᱹ ᱠᱚ ᱤᱫᱤ ᱠᱟᱛᱮ ᱦᱮᱞᱢᱮᱞ ᱮ ᱠᱚᱨᱟᱣ ᱫᱟᱲᱮᱭᱟᱜᱼᱟ᱾ ᱵᱤᱪᱟᱹᱨᱤᱭᱟᱹ ᱥᱳᱜᱚᱛᱚ ᱵᱷᱚᱴᱴᱟᱪᱟᱨᱡᱚ ᱱᱚᱣᱟ ᱵᱟᱵᱚᱛ ᱛᱮ ᱞᱟᱹᱠᱛᱤᱭᱟᱱ ᱫᱩᱜ ᱫᱟᱨᱟᱢ ᱵᱮᱵᱚᱥᱛᱟ ᱦᱟᱛᱟᱣ ᱞᱟᱹᱜᱤᱫ ᱯᱩᱞᱤᱥ ᱮ ᱦᱩᱠᱩᱢ ᱟᱠᱟᱣᱟᱫ ᱠᱚᱣᱟ᱾ ᱢᱮᱱ ᱛᱚᱨᱟ ᱞᱮᱠ ᱠᱟᱱᱟ, ᱛᱨᱤᱱᱚᱢᱩᱞ ᱠᱚᱝᱜᱨᱮᱥ ᱨᱮᱱ ᱨᱟᱸᱜᱟᱣᱟᱱ ᱜᱩᱴ ᱫᱚ ᱢᱚᱭᱫᱟᱱ ᱨᱮ ᱦᱮᱱᱟᱜ ᱜᱟᱱᱫᱷᱤᱭᱟᱜ ᱢᱩᱴᱷᱟᱹᱱ ᱥᱟᱢᱟᱝ ᱨᱮ ᱟᱨ ᱯᱨᱚᱫᱮᱥ ᱠᱚᱝᱜᱨᱮᱥ ᱫᱚ ᱥᱚᱦᱤᱫ ᱢᱤᱱᱟᱨ ᱥᱩᱨ ᱨᱮ ᱱᱤᱭᱟᱹ ᱫᱷᱟᱣ 21 ᱡᱩᱞᱟᱭ ᱮ ᱢᱟᱱᱟᱣᱟ᱾ ᱩᱲᱤᱥᱥᱟ ᱨᱮᱭᱟᱜ ᱯᱩᱨᱤ ᱨᱮ ᱜᱟᱯᱟ ᱵᱷᱚᱜᱚᱵᱟᱱ ᱡᱚᱜᱚᱱᱱᱟᱛᱷᱟᱜ ᱨᱟᱛᱷ ᱡᱟᱛᱨᱟ ᱞᱟᱹᱜᱤᱫ ᱥᱚᱡᱽ ᱥᱟᱯᱲᱟᱣ ᱫᱚ ᱥᱟᱹᱛ ᱟᱠᱟᱱᱟ᱾ ᱱᱚᱣᱟ ᱨᱟᱛᱷ ᱯᱟᱨᱟᱵᱽ ᱥᱩᱜᱩᱲ ᱟᱨ ᱱᱤᱨᱟᱹᱭ ᱛᱟᱞᱟᱛᱮ ᱥᱩᱥᱟᱹᱨ ᱫᱤᱥᱟᱹ ᱦᱟᱡᱟᱨ ᱦᱟᱡᱟᱨ ᱫᱩᱜ ᱫᱟᱨᱟᱢ ᱠᱟᱹᱢᱤᱭᱟᱹ, ᱠᱮᱱᱫᱨᱤᱭᱚ ᱦᱟᱹᱛᱤᱭᱟᱹᱨᱟᱱ ᱯᱩᱞᱤᱥ ᱯᱷᱟᱹᱫ, ᱟᱨᱴᱤᱯᱷᱤᱥᱤᱭᱟᱞ ᱤᱱᱴᱮᱞᱤᱡᱮᱱᱥ, AI ᱛᱟᱞᱟᱛᱮ ᱱᱚᱡᱚᱨᱫᱟᱨᱤ ᱵᱮᱵᱚᱥᱛᱷᱟ, ᱰᱨᱳᱱ ᱟᱨ CCTV network ᱦᱚᱸ ᱛᱟᱦᱮᱱ ᱠᱟᱱᱟ᱾ ᱱᱚᱛᱮ ᱵᱷᱟᱨᱚᱛ ᱨᱮᱭᱟᱜ ᱟᱵᱚᱦᱟᱣᱟ ᱫᱚᱯᱛᱚᱨ ᱫᱚ ᱵᱚᱝᱜᱳᱯᱚᱥᱟᱜᱚᱨ ᱨᱮ ᱩᱱᱟᱹᱣ ᱟᱠᱟᱱ ᱫᱟᱜ ᱨᱤᱢᱤᱞ ᱠᱟᱨᱚᱱ ᱛᱮ ᱩᱲᱤᱥᱥᱟ ᱨᱮᱱᱟᱜ ᱡᱩᱫᱟᱹ ᱡᱩᱫᱟᱹ ᱴᱷᱟᱶ ᱨᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱮ ᱮᱢ ᱟᱠᱟᱫᱼᱟ᱾ ᱱᱚᱣᱟ ᱫᱟᱨᱟᱭ ᱛᱮ ᱜᱟᱯᱟ ᱨᱟᱛᱷ ᱡᱟᱛᱨᱟ ᱨᱮ ᱡᱟᱸᱜᱮ ᱥᱤᱨᱡᱟᱹᱣ ᱨᱮᱭᱟᱜ ᱟᱸᱥ ᱦᱮᱱᱟᱜᱼᱟ᱾ ᱱᱚᱛᱮ ᱱᱚᱣᱟ ᱯᱚᱱᱚᱛ ᱨᱮ ᱦᱮᱱᱟᱜ ᱦᱩᱜᱽᱞᱤ ᱨᱮᱭᱟᱜ ᱢᱟᱦᱮᱥ, ᱜᱩᱯᱛᱤᱯᱟᱲᱟ, ᱯᱩᱨᱩᱵ ᱢᱮᱫᱤᱱᱯᱩᱨ ᱨᱮᱭᱟᱜ ᱢᱚᱦᱤᱥᱟᱫᱚᱞ, ᱦᱟᱣᱲᱟ ᱨᱮᱭᱟᱜ ᱟᱱᱫᱩᱞ, ᱵᱟᱸᱠᱩᱲᱟ ᱨᱮᱭᱟᱜ ᱵᱤᱥᱱᱩᱯᱩᱨ, ᱱᱚᱫᱤᱭᱟ ᱨᱮᱭᱟᱜ ᱢᱟᱭᱟᱯᱩᱨ ᱨᱮ ᱤᱥᱠᱚᱱ ᱨᱟᱛᱷ ᱡᱟᱛᱨᱟ ᱟᱨ ᱢᱮᱞᱟ ᱧᱮᱞ ᱫᱤᱥᱟᱹ ᱛᱮᱦᱮᱧ ᱠᱷᱚᱱ ᱜᱮ ᱧᱮᱧᱮᱞᱤᱭᱟᱹ ᱠᱚᱣᱟᱜ ᱵᱷᱤᱲ ᱧᱮᱞᱚᱜᱚᱜ ᱠᱟᱱᱟ᱾ ᱠᱳᱞᱠᱟᱛᱟ ᱨᱮᱭᱟᱜ ᱮᱞᱵᱟᱨᱴ ᱨᱳᱰ ᱨᱮ ᱤᱥᱠᱚᱱ ᱨᱟᱛᱷ ᱧᱮᱞ ᱫᱤᱥᱟᱹ ᱦᱚᱸ ᱛᱮᱦᱮᱧ ᱠᱷᱚᱱ ᱜᱮ ᱧᱮᱧᱮᱞᱤᱭᱟᱹ ᱠᱚᱣᱟᱜ ᱵᱷᱤᱲ ᱧᱮᱞᱚᱜᱚᱜ ᱠᱟᱱᱟ᱾ ᱡᱮᱜᱮᱛ ᱠᱟᱯ ᱯᱷᱩᱴᱵᱚᱞ ᱨᱮᱭᱟᱜ ᱫᱚᱥᱟᱨ ᱥᱮᱢᱤᱯᱷᱟᱭᱱᱟᱞ ᱨᱮ ᱛᱮᱦᱮᱧ ᱟᱨᱡᱮᱱᱴᱤᱱᱟ ᱟᱨ ᱤᱝᱞᱮᱱᱰ ᱠᱤᱱ ᱥᱟᱢᱟᱝ ᱫᱟᱯᱨᱟᱢᱚᱜᱼᱟ᱾ ᱢᱟᱨᱠᱤᱱ ᱡᱩᱠᱛᱚᱨᱟᱥᱴᱨᱚ ᱨᱮᱭᱟᱜ ᱟᱴᱞᱟᱱᱴᱟ ᱥᱴᱮᱰᱤᱭᱟᱢ ᱨᱮ ᱠᱷᱮᱞᱚᱸᱰ ᱫᱚ ᱵᱷᱟᱨᱚᱛ ᱨᱮᱱᱟᱜ ᱥᱚᱢᱚᱭ ᱞᱮᱠᱟᱛᱮ ᱧᱤᱫᱟᱹ 12 ᱴᱟᱲᱟᱝ 30 ᱴᱤᱲᱤᱡ ᱨᱮ ᱮᱦᱚᱵᱚᱜᱼᱟ᱾ ᱱᱚᱣᱟ ᱢᱮᱪ ᱨᱮᱱ ᱯᱟᱹᱦᱩᱲ ᱫᱚᱞ ᱫᱚ ᱛᱮᱥᱟᱨ ᱴᱷᱟᱶ ᱞᱟᱹᱜᱤᱫ ᱫᱟᱨᱟᱭᱠᱟᱱ ᱧᱩᱦᱩᱢ ᱢᱟᱦᱟ ᱯᱷᱨᱟᱱᱥ ᱵᱤᱨᱩᱫᱽ ᱨᱮ ᱠᱷᱮᱞᱚᱸᱰᱟ ᱟᱨ ᱱᱚᱣᱟ ᱢᱮᱪ ᱨᱮᱱ ᱡᱤᱛᱠᱟᱹᱨ ᱫᱚᱞ ᱫᱚ ᱫᱟᱨᱟᱭᱠᱟᱱ ᱥᱤᱸᱜᱮ ᱢᱟᱦᱟ ᱯᱷᱟᱭᱱᱟᱞ ᱨᱮ ᱥᱯᱮᱱ ᱵᱤᱨᱩᱫᱽ ᱨᱮ ᱠᱷᱮᱞᱚᱸᱰᱟ᱾ ᱢᱮᱱ ᱛᱚᱨᱟ ᱞᱮᱠ ᱠᱟᱱᱟ, ᱥᱯᱮᱱ ᱫᱚ ᱱᱮ ᱢᱩᱫᱽ ᱨᱮᱜᱮ ᱯᱷᱟᱭᱱᱟᱞ ᱛᱮ ᱨᱟᱠᱟᱵ ᱟᱠᱟᱱᱟ᱾ ᱯᱟᱨᱚᱢᱮᱱ ᱧᱤᱫᱟᱹ ᱦᱩᱭᱮᱱ ᱯᱳᱭᱞᱳ ᱥᱮᱢᱤᱯᱷᱟᱭᱱᱟᱞ ᱨᱮ ᱥᱯᱮᱱ ᱫᱚ 2-0 ᱜᱳᱞ ᱛᱮ ᱯᱷᱨᱟᱱᱥ ᱮ ᱯᱟᱹᱰᱩ ᱟᱠᱟᱫᱮᱭᱟ᱾ ᱩᱛᱛᱚᱨ ᱵᱚᱝᱜᱳᱯᱚᱥᱟᱜᱚᱨ ᱟᱨ ᱚᱱᱟ ᱡᱟᱯᱟᱜ ᱯᱚᱪᱷᱤᱢ ᱵᱟᱝᱞᱟᱫᱮᱥ ᱪᱮᱛᱟᱱ ᱨᱮ ᱫᱟᱜ ᱨᱤᱢᱤᱞ ᱩᱱᱟᱹᱣ ᱟᱸᱥ ᱦᱮᱱᱟᱜᱼᱟ᱾ ᱱᱚᱣᱟ ᱥᱟᱶ ᱥᱟᱶᱛᱮ ᱯᱚᱱᱚᱛ ᱨᱮ ᱢᱳᱣᱥᱩᱢᱤ ᱚᱠᱠᱷᱚ ᱨᱮᱠᱷᱟ ᱦᱮᱱᱟᱜ ᱠᱷᱟᱹᱛᱤᱨ ᱟᱭᱢᱟ ᱡᱮᱞᱟ ᱨᱮᱜᱮ ᱡᱷᱚᱢᱚᱨ ᱡᱟᱹᱲᱤ ᱨᱮᱱᱟᱜ ᱟᱜᱟᱢ ᱟᱵᱷᱟᱥ ᱦᱮᱱᱟᱜᱼᱟ᱾ ᱜᱟᱯᱟ ᱠᱷᱚᱱ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱫᱟᱜ ᱡᱟᱹᱲᱤ ᱟᱨᱦᱚᱸ ᱵᱟᱲᱦᱟᱣ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱮ ᱢᱮᱱᱮᱫᱼᱟ᱾ ᱛᱮᱦᱮᱧ ᱩᱛᱛᱚᱨ ᱟᱨ ᱫᱚᱠᱷᱤᱱ 24 ᱯᱚᱨᱜᱚᱱᱟ, ᱯᱩᱨᱩᱵ ᱟᱨ ᱯᱚᱪᱷᱤᱢ ᱢᱮᱫᱤᱱᱯᱩᱨ ᱟᱨ ᱡᱷᱟᱲᱜᱨᱟᱢ ᱡᱮᱞᱟ ᱨᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱱᱚᱛᱮ ᱩᱛᱛᱚᱨ ᱱᱟᱠᱷᱟ ᱨᱮ ᱦᱮᱱᱟᱜ ᱫᱟᱨᱡᱤᱞᱤᱝ ᱟᱨ ᱡᱚᱞᱯᱟᱭᱜᱩᱲᱤ ᱡᱮᱞᱟ ᱨᱮ ᱡᱷᱚᱢᱚᱨ ᱡᱟᱹᱲᱤ ᱨᱮᱭᱟᱜ ᱥᱟᱥᱟᱝ ᱥᱚᱱᱛᱚᱨ ᱵᱟᱨᱛᱮ ᱡᱟᱹᱨᱤ ᱟᱠᱟᱱᱟ᱾ ᱠᱚᱲᱟ ᱠᱚᱣᱟᱜ ᱠᱨᱤᱠᱮᱴ ᱨᱮ ᱤᱝᱞᱮᱱᱰ ᱨᱮᱭᱟᱜ ᱵᱟᱨᱢᱤᱝᱦᱟᱢ ᱨᱮ ᱦᱮᱱᱟᱜ ᱮᱡᱵᱟᱥᱴᱚᱱ ᱨᱮ ᱯᱮ ᱢᱮᱪ ᱥᱤᱨᱤᱡᱽ ᱨᱮᱱᱟᱜ ᱯᱳᱭᱞᱳ ᱢᱤᱫ ᱢᱟᱦᱟᱨᱤ ᱨᱮ ᱦᱚᱞᱟ ᱵᱷᱟᱨᱚᱛ ᱫᱚ ᱥᱟᱯᱲᱮᱫ ᱫᱤᱥᱚᱢ ᱤᱝᱞᱮᱱᱰ 6 ᱩᱭᱠᱮᱴ ᱛᱮ ᱯᱟᱹᱰᱩ ᱟᱠᱟᱫᱮᱭᱟ᱾ ᱥᱠᱳᱨ ᱫᱚ ᱱᱚᱜᱼᱚᱭ ᱱᱚᱝᱠᱟ: ᱤᱝᱞᱮᱱᱰ 47 ᱳᱵᱷᱟᱨ 5 ᱵᱚᱞ ᱛᱮ ᱡᱷᱚᱛᱚᱢ ᱩᱭᱠᱮᱴ ᱯᱩᱪᱩᱡ 258, ᱵᱷᱟᱨᱚᱛ 45 ᱳᱵᱷᱟᱨ 2 ᱵᱚᱞ ᱛᱮ 4 ᱩᱭᱠᱮᱴ ᱯᱩᱪᱩᱡ 262᱾ ᱧᱩᱢ ᱛᱚᱨᱟ ᱞᱮᱠ ᱠᱟᱱᱟ᱾ ᱯᱮ ᱢᱮᱪ ᱥᱤᱨᱤᱡᱽ ᱨᱮ ᱵᱷᱟᱨᱚᱛ ᱫᱚ 1-0 ᱛᱮ ᱞᱟᱦᱟᱭᱮᱱᱟ᱾ ᱦᱚᱨᱢᱩᱡᱽ ᱥᱟᱹᱢᱩᱫ ᱰᱟᱦᱟᱨ ᱛᱮ ᱦᱤᱡᱩᱜ ᱥᱮᱱᱚᱜ ᱦᱤᱡᱩᱜ ᱠᱟᱱ ᱵᱮᱯᱟᱨ ᱵᱟᱹᱱᱤᱡᱽ ᱡᱟᱦᱟᱡᱽ ᱪᱮᱛᱟᱱ ᱤᱨᱟᱱ ᱦᱚᱛᱮᱛᱮ ᱦᱟᱞᱮᱱᱟᱜ ᱦᱟᱢᱞᱟ ᱨᱮᱭᱟᱜ ᱯᱟᱞᱴᱟ ᱯᱟᱹᱣᱲᱤ ᱞᱮᱠᱟᱛᱮ ᱢᱟᱨᱠᱤᱱ ᱡᱩᱠᱛᱚᱨᱟᱥᱴᱨᱚ ᱫᱚ ᱤᱨᱟᱱᱟᱜ ᱫᱟᱜ ᱡᱟᱦᱟᱡᱽ ᱜᱷᱟᱹᱴᱤ ᱠᱚᱨᱮ ᱯᱷᱮᱨ ᱡᱟᱸᱜᱮ ᱮᱦᱚᱵ ᱟᱠᱟᱫᱼᱟ᱾ ᱛᱚᱵᱮ ᱢᱮᱱᱠᱷᱟᱱ ᱤᱨᱟᱱ ᱵᱮᱜᱚᱨ ᱮᱴᱟᱜ ᱠᱚ ᱞᱟᱹᱜᱤᱫ ᱫᱚ ᱦᱚᱨᱢᱩᱡᱽ ᱡᱷᱤᱡ ᱜᱮ ᱦᱮᱱᱟᱜᱼᱟ ᱢᱮᱱᱛᱮ ᱦᱚᱸ ᱰᱳᱱᱟᱞᱰ ᱴᱨᱟᱢᱯ ᱮ ᱢᱮᱱ ᱛᱚᱨᱟ ᱠᱮᱫᱼᱟ᱾ ᱫᱤᱱᱟᱹᱢ ᱫᱤᱱ ᱠᱟᱣ ᱠᱤᱥᱱᱤ ᱪᱮᱨᱚ ᱵᱮᱨᱚ᱾ ᱜᱟᱰᱟ ᱵᱟᱹᱞᱤ ᱨᱮ ᱥᱩᱡᱩ ᱰᱟᱹᱰᱤ ᱥᱟᱺᱜᱤᱧ ᱜᱮᱭᱟ, ᱮᱱᱛᱮ ᱡᱷᱟᱨᱱᱟ ᱟᱹᱰᱤ ᱯᱮᱲᱟ ᱵᱩᱰᱷᱤ ᱫᱤᱱᱟᱹᱢ ᱜᱮ ᱜᱟᱛᱮ ᱜᱟᱛᱮ ᱠᱮᱱᱮ ᱠᱚᱛᱮ᱾ ᱯᱮᱲᱟ ᱵᱩᱰᱷᱤ ᱫᱤᱱᱟᱹᱢ ᱜᱮ ᱜᱟᱛᱮ ᱜᱟᱛᱮ ᱠᱮᱱᱮ ᱠᱚᱛᱮ᱾ ᱨᱟᱹᱥᱤ ᱟᱹᱛᱩ ᱡᱤᱞᱤᱧ ᱠᱩᱞᱤ, ᱛᱟᱞᱟ ᱠᱩᱞᱤ ᱠᱚᱸᱡᱟ ᱵᱟᱠᱩᱞ ᱨᱮ, ᱯᱮᱲᱟ ᱵᱩᱰᱷᱤ ᱫᱤᱱᱟᱹᱢ ᱜᱮ ᱱᱟᱣᱟ ᱯᱮᱲᱟ ᱜᱟᱫᱮᱞ ᱜᱟᱫᱮᱞ᱾ ᱯᱮᱲᱟ ᱵᱩᱰᱷᱤ ᱫᱤᱱᱟᱹᱢ ᱜᱮ ᱱᱟᱣᱟ ᱯᱮᱲᱟ ᱜᱟᱫᱮᱞ ᱜᱟᱫᱮᱞ᱾ ᱩᱥᱩᱞ ᱫᱟᱨᱮ ᱨᱮ ᱦᱮᱸᱥᱟᱜ ᱵᱤᱞᱤ, ᱞᱟᱯᱷᱟᱝ ᱰᱟᱹᱦᱟᱹᱨ ᱨᱮ ᱵᱟᱲᱮ ᱵᱤᱞᱤ, ᱯᱮᱲᱟ ᱵᱩᱰᱷᱤ ᱫᱤᱱᱟᱹᱢ ᱫᱤᱱ ᱠᱟᱹᱦᱩ ᱠᱤᱥᱱᱤ ᱪᱮᱨᱚ ᱵᱮᱨᱚ᱾ ᱯᱮᱲᱟ ᱵᱩᱰᱷᱤ ᱫᱤᱱᱟᱹᱢ ᱫᱤᱱ ᱠᱟᱹᱦᱩ ᱠᱤᱥᱱᱤ ᱪᱮᱨᱚ ᱵᱮᱨᱚ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱱᱛᱟᱲᱤ ᱥᱟᱶᱦᱮᱫ ᱨᱮ ᱜᱳᱨᱟᱪᱟᱸᱫᱽ ᱴᱩᱰᱩᱣᱟᱜ ᱮᱱᱮᱢ ᱵᱟᱵᱚᱫ ᱛᱷᱩᱛᱤ᱾ ᱛᱷᱩᱛᱤᱭᱮᱫᱟᱭ ᱥᱩᱵᱷᱚᱡᱤᱛ ᱢᱩᱨᱢᱩ᱾ ᱛᱮᱦᱮᱧ ᱫᱚ ᱥᱟᱱᱛᱟᱲᱤ ᱥᱟᱶᱦᱮᱫ ᱥᱮᱨᱢᱟ ᱨᱮᱱ ᱢᱤᱫ ᱰᱤᱜᱽ ᱰᱤᱜᱽ ᱡᱩᱞᱩᱜ ᱤᱯᱤᱞ ᱜᱳᱨᱟᱪᱟᱸᱫᱽ ᱴᱩᱰᱩᱣᱟᱜ ᱥᱟᱹᱜᱩᱱ ᱡᱟᱱᱟᱢ ᱢᱟᱦᱟ᱾ ᱜᱳᱨᱟᱪᱟᱸᱫᱽ ᱴᱩᱰᱩ ᱫᱚᱭ ᱛᱟᱦᱮᱸ ᱠᱟᱱᱟᱭ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱛᱚᱨᱡᱚᱢᱟᱭᱤᱡ᱾ 1918 ᱥᱟᱹᱦᱤᱛ ᱨᱮᱭᱟᱜ ᱛᱮᱦᱮᱧᱟᱜ ᱫᱤᱱ ᱨᱮ ᱵᱤᱦᱟᱨ ᱯᱚᱱᱚᱛ ᱨᱮᱭᱟᱜ ᱥᱟᱱᱛᱟᱞ ᱯᱚᱨᱜᱚᱱᱟ ᱡᱤᱞᱟᱹ, ᱱᱤᱛ ᱫᱚ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱡᱤᱞᱟᱹ ᱨᱮᱭᱟᱜ ᱯᱟᱹᱠᱩᱲᱤᱭᱟᱹ ᱛᱷᱟᱱᱟ ᱨᱮ ᱢᱮᱱᱟᱜ ᱰᱷᱳᱞᱠᱟᱴᱟ ᱟᱛᱳ ᱨᱮ ᱱᱩᱭ ᱚᱱᱚᱬᱦᱤᱭᱟᱹ ᱫᱚ ᱫᱷᱟᱹᱨᱛᱤ ᱨᱮᱭᱟᱜ ᱯᱟᱹᱦᱤᱞ ᱢᱟᱨᱥᱟᱞᱮ ᱧᱮᱞ ᱞᱮᱫᱟᱭ᱾ ᱟᱡ ᱵᱟᱵᱟᱣᱟᱜ ᱧᱩᱛᱩᱢ ᱫᱚ ᱢᱟᱛᱞᱟ ᱞᱚᱠᱷᱚᱱ ᱴᱩᱰᱩ ᱟᱨ ᱟᱭᱳᱣᱟᱜ ᱧᱩᱛᱩᱢ ᱫᱚ ᱨᱟᱱᱤ ᱴᱩᱰᱩ ᱛᱟᱦᱮᱸ ᱠᱟᱱᱟ᱾ ᱯᱮ ᱵᱚᱭᱦᱟ ᱠᱚ ᱢᱩᱫᱽᱨᱮ ᱩᱱᱤ ᱫᱚᱭ ᱛᱟᱦᱮᱸ ᱠᱟᱱᱟᱭ ᱞᱟᱹᱴᱩ ᱩᱛᱟᱹᱨᱤᱡ᱾ ᱜᱳᱨᱟᱪᱟᱸᱫᱟᱜ ᱥᱤᱠᱷᱱᱟᱹᱛ ᱫᱚ ᱮᱦᱚᱵ ᱞᱮᱱᱟ ᱰᱷᱳᱞᱠᱟᱴᱟ ᱥᱩᱨ ᱵᱟᱥᱤᱛᱠᱩᱱᱰ ᱢᱤᱥᱚᱱ ᱥᱠᱩᱞ ᱨᱮ᱾ ᱚᱸᱰᱮ ᱠᱷᱚᱱ ᱢᱤᱥᱚᱱᱟᱨᱤ ᱥᱟᱦᱮᱵᱽ ᱠᱚ ᱠᱟᱭᱨᱟᱵᱚᱱᱤ ᱢᱤᱥᱚᱱ ᱢᱤᱰᱤᱞ ᱥᱠᱩᱞ ᱛᱮᱠᱚ ᱩᱪᱟᱹᱲ ᱠᱮᱫᱮᱭᱟ᱾ ᱚᱱᱟ ᱛᱟᱭᱚᱢ ᱦᱟᱡᱟᱨᱤᱵᱟᱜᱽ ᱨᱮᱭᱟᱜ ᱥᱮᱱᱴ ᱠᱚᱞᱚᱢᱵᱟᱥ ᱦᱟᱭ ᱥᱠᱩᱞ ᱠᱷᱚᱱ 1917 ᱥᱟᱹᱦᱤᱛ ᱨᱮ ᱢᱮᱴᱨᱤᱠ ᱟᱨ ᱚᱸᱰᱮᱱᱟᱜ ᱜᱮ ᱥᱮᱱᱴ ᱠᱚᱞᱚᱢᱵᱟᱥ ᱠᱚᱞᱮᱡᱽ ᱠᱷᱚᱱ 1936 ᱥᱟᱹᱦᱤᱛ ᱨᱮ ᱤᱱᱴᱟᱨᱢᱤᱰᱤᱭᱮᱴ ᱚᱯᱷ ᱟᱨᱴᱥ ᱵᱤᱰᱟᱹᱣ ᱮ ᱯᱟᱥ ᱞᱮᱫᱟᱭ᱾ ᱚᱱᱟ ᱛᱟᱭᱚᱢ ᱵᱤᱮ ᱨᱮᱦᱚᱸᱭ ᱵᱷᱩᱨᱛᱤ ᱞᱮᱱᱟ, ᱢᱮᱱᱠᱷᱟᱱ ᱟᱲᱟᱜ ᱜᱤᱰᱤ ᱠᱟᱛᱮ ᱢᱤᱫ ᱥᱮᱨᱢᱟ ᱞᱟᱹᱜᱤᱫ ᱵᱷᱟᱜᱚᱞᱯᱩᱨ ᱴᱤᱪᱟᱨᱥ ᱴᱨᱮᱱᱤᱝ ᱥᱠᱩᱞ ᱨᱮᱭ ᱵᱷᱩᱨᱛᱤ ᱞᱮᱱᱟᱭ᱾ ᱚᱸᱰᱮ ᱠᱷᱚᱱ ᱚᱰᱚᱝ ᱠᱟᱛᱮ 1943 ᱥᱟᱹᱦᱤᱛ ᱨᱮ ᱠᱟᱭᱨᱟᱵᱚᱱᱤ ᱥᱟᱱᱛᱟᱞ ᱢᱤᱥᱚᱱ ᱦᱟᱭ ᱥᱠᱩᱞ ᱨᱮ ᱪᱮᱪᱮᱫᱤᱡ ᱞᱮᱠᱟᱛᱮᱭ ᱵᱟᱦᱟᱞ ᱞᱮᱱᱟ᱾ ᱢᱮᱱᱠᱷᱟᱱ ᱯᱟᱲᱦᱟᱜ ᱨᱮᱭᱟᱜ ᱛᱮᱛᱟᱝ ᱫᱚ ᱛᱟᱦᱮᱸ ᱠᱟᱱ ᱛᱟᱭ ᱜᱮᱭᱟ᱾ ᱚᱱᱟᱛᱮ ᱩᱱᱤ ᱫᱚ ᱠᱟᱹᱢᱤ ᱥᱟᱶ ᱥᱟᱶ ᱛᱮᱜᱮ ᱯᱟᱲᱦᱟᱣ ᱦᱚᱸᱭ ᱛᱚᱸᱜᱮ ᱤᱫᱤ ᱞᱮᱫᱟ᱾ ᱩᱱᱤ ᱫᱚ 1961 ᱥᱟᱹᱦᱤᱛ ᱨᱮ ᱵᱤᱮ ᱵᱤᱰᱟᱹᱣ ᱮ ᱯᱟᱥ ᱞᱮᱫ ᱛᱟᱦᱮᱸᱫ᱾ ᱜᱳᱨᱟᱪᱟᱸᱫᱽ ᱴᱩᱰᱩ ᱫᱚ 1962 ᱥᱟᱹᱦᱤᱛ ᱦᱟᱹᱵᱤᱡ ᱥᱚᱦᱮᱫ ᱢᱟᱪᱮᱫ ᱛᱟᱦᱮᱱ ᱛᱟᱭᱚᱢ 1963 ᱥᱟᱹᱦᱤᱛ ᱨᱮ ᱠᱟᱭᱨᱟᱵᱚᱱᱤ ᱥᱟᱱᱛᱟᱞ ᱢᱤᱥᱚᱱ ᱦᱟᱭ ᱥᱠᱩᱞ ᱨᱮᱱ ᱯᱨᱤᱱᱥᱤᱯᱟᱞ ᱮ ᱦᱩᱭ ᱞᱮᱱᱟᱭ᱾ ᱩᱱᱤ ᱫᱚ 1980 ᱥᱟᱹᱦᱤᱛ ᱨᱮ ᱢᱟᱪᱮᱫ ᱠᱟᱹᱢᱤ ᱠᱷᱚᱱ ᱮ ᱡᱤᱨᱟᱹᱣ ᱞᱮᱱᱟᱭ᱾ ᱚᱱᱟ ᱛᱟᱭᱚᱢ ᱩᱱᱤ ᱫᱚ ᱥᱠᱩᱞ ᱨᱮᱱ ᱥᱩᱛᱨᱮᱛ ᱞᱮᱠᱟᱛᱮ ᱠᱚ ᱵᱚᱦᱟᱞ ᱞᱮᱫᱮᱭᱟ᱾ 1989 ᱥᱟᱹᱦᱤᱛ ᱨᱮ ᱩᱱᱤᱭᱟᱜ ᱚᱥᱟᱢᱵᱷᱮᱨ ᱠᱩᱨᱩᱢᱩᱴᱩ ᱛᱮ ᱠᱟᱭᱨᱟᱵᱚᱱᱤ ᱥᱟᱱᱛᱟᱞ ᱠᱨᱤᱥᱪᱤᱭᱟᱱ ᱠᱚᱞᱮᱡᱽ ᱵᱮᱨᱮᱫ ᱞᱮᱱᱟ᱾ ᱜᱳᱨᱟᱪᱟᱸᱫᱽ ᱴᱩᱰᱩ ᱫᱚ ᱚᱱᱟ ᱨᱮᱱ ᱯᱷᱟᱣᱩᱱᱰᱟᱨ ᱥᱮᱠᱨᱮᱴᱟᱨᱤ ᱞᱮᱠᱟᱛᱮᱭ ᱵᱟᱦᱟᱞ ᱞᱮᱱ ᱛᱟᱦᱮᱱᱟ᱾ ᱯᱟᱲᱦᱟᱜ ᱵᱤᱫᱟᱹᱞ ᱠᱷᱚᱱ ᱜᱮ ᱜᱳᱨᱟᱪᱟᱸᱫᱽ ᱴᱩᱰᱩ ᱫᱚ ᱥᱟᱱᱛᱟᱲᱤ ᱥᱟᱶᱦᱮᱫ ᱪᱟᱨᱪᱟ ᱨᱮᱭ ᱟᱬᱜᱚ ᱞᱮᱱᱟᱭ᱾ ᱚᱱᱟ ᱵᱤᱫᱟᱹᱞ ᱯᱮᱲᱟ ᱦᱚᱲ, ᱟᱲᱟᱝ, ᱦᱚᱲ ᱥᱚᱢᱵᱟᱫ, ᱢᱟᱨᱥᱟᱞ ᱛᱟᱵᱚᱱ, ᱥᱟᱨ ᱥᱟᱫᱽᱞᱮ, ᱡᱩᱜᱽ ᱥᱤᱨᱤᱡᱚᱞ, ᱦᱤᱨᱞᱟᱹ, ᱢᱚᱞᱚ ᱮᱢᱟᱱ ᱥᱟᱶᱦᱮᱫ ᱥᱟᱠᱟᱢ ᱨᱮ ᱡᱟᱣᱜᱮ ᱩᱱᱤᱭᱟᱜ ᱟᱭᱢᱟ ᱚᱞ ᱠᱚ ᱪᱷᱟᱯᱟ ᱥᱚᱫᱚᱨ ᱟᱠᱟᱱᱟ᱾ ᱩᱱᱤᱭᱟᱜ ᱪᱷᱟᱯᱟ ᱥᱚᱫᱚᱨ ᱟᱠᱟᱱ ᱯᱩᱛᱷᱤ ᱠᱚᱫᱚ ᱦᱩᱭᱩᱜ ᱠᱟᱱᱟ ᱪᱟᱸᱫᱽᱢᱟᱞᱟ, ᱵᱟᱠᱷᱨᱟ, ᱢᱤᱫᱴᱮᱱ ᱠᱩᱲᱤᱧ ᱫᱩᱞᱟᱹᱲ ᱠᱮᱫᱮᱭᱟ ᱟᱨ ᱫᱤᱞᱜᱟᱹᱨᱤᱭᱟᱹ ᱥᱤᱠᱟᱹᱨᱤᱭᱟᱹ ᱰᱩᱰᱩ᱾ ᱪᱟᱸᱫᱽᱢᱟᱞᱟ, ᱱᱚᱣᱟ ᱫᱚ ᱚᱱᱚᱬᱦᱮ ᱯᱩᱛᱷᱤ ᱠᱟᱱᱟ᱾ ᱱᱚᱣᱟ ᱯᱩᱛᱷᱤ ᱫᱚ 1957 ᱥᱟᱹᱦᱤᱛ ᱨᱮ The Santal Mission of the Northern Churches ᱨᱮᱭᱟᱜ ᱞᱤᱴᱟᱨᱮᱪᱟᱨ ᱠᱚᱢᱤᱴᱤ ᱦᱚᱛᱮᱛᱮ ᱪᱷᱟᱯᱟ ᱥᱚᱫᱚᱨ ᱟᱠᱟᱱᱟ᱾ ᱱᱚᱣᱟ ᱚᱱᱚᱬᱦᱮ ᱯᱩᱛᱷᱤ ᱨᱮᱫᱚ ᱡᱚᱛᱚ ᱠᱚᱛᱮ 53 ᱜᱚᱴᱟᱝ ᱱᱟᱱᱟ ᱦᱩᱱᱟᱹᱨ ᱵᱷᱟᱵᱽ ᱨᱮᱭᱟᱜ ᱚᱱᱚᱬᱦᱮ ᱢᱮᱱᱟᱜᱼᱟ᱾ ᱢᱤᱫᱴᱮᱱ ᱠᱩᱲᱤᱧ ᱫᱩᱞᱟᱹᱲ ᱠᱮᱫᱮᱭᱟ, ᱱᱚᱣᱟ ᱫᱚ ᱛᱚᱨᱡᱚᱢᱟ ᱯᱩᱛᱷᱤ ᱠᱟᱱ ᱛᱟᱭᱟ᱾ ᱱᱚᱣᱟ ᱫᱚ ᱵᱮᱱᱟᱜᱟᱨᱤᱭᱟᱹ ᱢᱤᱥᱚᱱ ᱯᱨᱮᱥ ᱠᱷᱚᱱ 1969 ᱥᱟᱹᱦᱤᱛ ᱨᱮ ᱪᱷᱟᱯᱟ ᱥᱚᱫᱚᱨ ᱟᱠᱟᱱᱟ᱾ ᱱᱚᱣᱟ ᱫᱚ ᱣᱟᱞᱴᱟᱨ ᱴᱨᱚᱵᱤᱥ ᱚᱞᱟᱜ ᱤᱝᱨᱮᱡᱤ ᱜᱟᱢᱟᱢ I Loved a Girl ᱨᱮᱭᱟᱜ ᱥᱟᱱᱛᱟᱲᱤ ᱛᱚᱨᱡᱚᱢᱟ ᱠᱟᱱᱟ᱾ ᱵᱟᱠᱷᱨᱟ, ᱱᱚᱣᱟ ᱯᱩᱛᱷᱤ ᱫᱚ 1986 ᱥᱟᱹᱦᱤᱛ ᱨᱮ ᱵᱮᱱᱟᱜᱟᱨᱤᱭᱟᱹ ᱢᱤᱥᱚᱱ ᱯᱨᱮᱥ ᱠᱷᱚᱱ ᱪᱷᱟᱯᱟ ᱥᱚᱫᱚᱨ ᱟᱠᱟᱱᱟ᱾ ᱱᱚᱣᱟ ᱯᱩᱛᱷᱤ ᱨᱮᱫᱚ 11 ᱜᱚᱴᱟᱝ ᱚᱱᱚᱬᱦᱮ ᱟᱨ ᱢᱤᱫᱴᱮᱱ ᱚᱱᱚᱞ ᱢᱮᱱᱟᱜᱼᱟ᱾ ᱫᱤᱞᱜᱟᱹᱨᱤᱭᱟᱹ ᱥᱤᱠᱟᱹᱨᱤᱭᱟᱹ ᱰᱩᱰᱩ, ᱱᱚᱣᱟ ᱫᱚ ᱠᱟᱹᱦᱱᱤ ᱯᱩᱛᱷᱤ ᱠᱟᱱᱟ᱾ ᱱᱚᱣᱟ ᱯᱩᱛᱷᱤ ᱫᱚ ᱢᱟᱨᱟᱝ ᱵᱩᱨᱩ ᱯᱨᱮᱥ ᱢᱮᱪᱮᱫᱟ ᱠᱷᱚᱱ 1998 ᱥᱟᱹᱦᱤᱛ ᱨᱮ ᱪᱷᱟᱯᱟ ᱥᱚᱫᱚᱨ ᱞᱮᱱᱟ᱾ ᱱᱚᱣᱟ ᱯᱩᱛᱷᱤ ᱨᱮᱫᱚ ᱢᱤᱫᱴᱮᱱ ᱥᱩᱢᱩᱝ ᱜᱮ ᱠᱟᱹᱦᱱᱤ ᱢᱮᱱᱟᱜᱼᱟ᱾ ᱚᱱᱟ ᱵᱮᱜᱚᱨ ᱩᱱᱤᱭᱟᱜ ᱵᱤᱱ ᱪᱷᱟᱯᱟ ᱥᱚᱫᱚᱨ ᱚᱱᱚᱞ ᱠᱚᱫᱚ ᱦᱩᱭᱩᱜ ᱠᱟᱱᱟ ᱛᱚᱞ ᱤᱫᱟᱨᱟ, ᱡᱳᱥᱮᱯᱷ ᱤᱥᱨᱟᱭᱮᱞ, ᱰᱮᱵᱷᱤᱰ ᱟᱨ ᱜᱳᱞᱤᱭᱟᱛ, ᱫᱤᱞᱟᱱ ᱰᱮᱱᱤᱭᱮᱞ ᱮᱢᱟᱱ᱾ ᱥᱟᱱᱛᱟᱲᱤ ᱥᱟᱶᱦᱮᱫ ᱨᱮ ᱟᱭᱟᱜ ᱚᱥᱟᱢᱵᱷᱮᱲ ᱮᱱᱮᱢ ᱦᱚᱛᱮᱛᱮ ᱚᱱᱚᱬᱦᱤᱭᱟᱹ ᱜᱳᱨᱟᱪᱟᱸᱫᱽ ᱴᱩᱰᱩ ᱫᱚ ᱟᱭᱢᱟ ᱜᱟᱶᱛᱟ ᱯᱟᱦᱴᱟ ᱠᱷᱚᱱ ᱥᱤᱨᱳᱯᱟ ᱟᱨ ᱜᱩᱱᱢᱟᱱᱟᱣ ᱥᱟᱨᱦᱟᱣ ᱮ ᱦᱟᱢᱮᱴ ᱟᱠᱟᱫᱟ᱾ ᱚᱱᱟ ᱠᱚᱫᱚ ᱦᱩᱭᱩᱜ ᱠᱟᱱᱟ, ᱥᱟᱱᱛᱟᱞᱤ ᱥᱟᱦᱤᱛᱛᱚ ᱵᱟᱭᱥᱤ ᱫᱮᱣᱜᱷᱚᱨ ᱯᱟᱦᱴᱟ ᱠᱷᱚᱱ 1973 ᱥᱟᱹᱦᱤᱛ ᱨᱮ ᱢᱟᱹᱱ ᱥᱟᱠᱟᱢ ᱥᱤᱨᱳᱯᱟ, ᱥᱟᱱᱛᱟᱲᱤ ᱨᱟᱭᱴᱟᱨᱥ ᱨᱤᱥᱮᱯᱥᱚᱱ ᱠᱚᱢᱤᱴᱤ ᱥᱟᱸᱛᱨᱟᱜᱟᱪᱷᱤ ᱯᱟᱦᱴᱟ ᱠᱷᱚᱱ 1985 ᱥᱟᱹᱦᱤᱛ ᱨᱮ ᱦᱤᱦᱤᱨᱤ ᱯᱤᱯᱤᱲᱤ ᱥᱤᱨᱳᱯᱟ, ᱥᱟᱱᱛᱟᱞᱤ ᱥᱟᱦᱤᱛᱛᱚ ᱯᱚᱨᱤᱥᱚᱫᱽ ᱠᱟᱨᱦᱚᱨᱵᱤᱞ ᱫᱩᱢᱠᱟ ᱯᱟᱦᱴᱟ ᱠᱷᱚᱱ 1987 ᱥᱟᱹᱦᱤᱛ ᱨᱮ ᱜᱩᱨᱩ ᱜᱚᱢᱠᱮ ᱢᱟᱹᱱ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ 1991 ᱥᱟᱹᱦᱤᱛ ᱨᱮ ᱢᱟᱹᱱ ᱥᱤᱨᱳᱯᱟ᱾ ᱜᱳᱨᱟᱪᱟᱸᱫᱽ ᱴᱩᱰᱩ ᱫᱚ ᱜᱤᱫᱽᱨᱟᱹ ᱩᱢᱮᱨ ᱨᱮ ᱟᱹᱰᱤ ᱵᱷᱟᱹᱜᱤ ᱯᱷᱩᱴᱵᱚᱞᱟᱨ ᱮ ᱛᱟᱦᱮᱸ ᱠᱟᱱᱟ᱾ ᱡᱩᱣᱟᱹᱱ ᱚᱠᱛᱚ ᱨᱮ ᱯᱷᱩᱴᱵᱚᱞ ᱮᱱᱮᱡ, ᱯᱟᱭᱨᱟᱜ, ᱥᱠᱟᱣᱴᱤᱝ, ᱥᱮᱨᱮᱧ ᱫᱩᱨᱟᱹᱝ, ᱦᱟᱹᱠᱩ ᱥᱟᱵ, ᱥᱮᱸᱫᱽᱨᱟ ᱠᱟᱨᱠᱟ, ᱥᱤᱨᱡᱚᱱ ᱨᱮᱭᱟᱜ ᱱᱟᱱᱟ ᱦᱩᱱᱟᱹᱨ ᱪᱤᱛᱟᱹᱨ ᱠᱮᱢᱮᱨᱟ ᱛᱮ ᱡᱚᱜᱟᱣ ᱫᱚᱦᱚ ᱮᱢᱟᱱ ᱞᱮᱠᱟᱱ ᱟᱭᱢᱟ ᱥᱚᱠ ᱩᱱᱤᱭᱟᱜ ᱛᱟᱦᱮᱸ ᱠᱟᱱ ᱛᱟᱭᱟ᱾ ᱩᱱᱤ ᱫᱚ ᱥᱟᱦᱮᱵ ᱠᱚ ᱥᱟᱶ ᱡᱟᱣᱜᱮ ᱥᱮᱸᱫᱽᱨᱟᱭ ᱥᱮᱱᱚᱜ ᱠᱟᱱ ᱛᱟᱦᱮᱸᱫ᱾ ᱩᱱᱤ ᱫᱚ ᱟᱹᱰᱤ ᱢᱚᱸᱡᱽ ᱛᱤᱨᱭᱳ ᱟᱨ ᱢᱟᱣᱩᱛᱷ ᱚᱨᱜᱟᱱ ᱮ ᱚᱨᱚᱝ ᱫᱟᱲᱮᱭᱟᱜ ᱠᱟᱱ ᱛᱟᱦᱮᱸᱫ᱾ ᱵᱟᱰᱟᱭᱚᱜ ᱠᱟᱱᱟ ᱵᱟᱝᱢᱟ ᱫᱩᱢᱠᱟᱹ ᱟᱨ ᱠᱟᱭᱨᱟᱵᱚᱱᱤ ᱨᱮ ᱦᱮᱡ ᱞᱮᱱ ᱢᱤᱥᱚᱱᱟᱨᱤ ᱥᱟᱦᱮᱵ ᱠᱚ ᱥᱟᱱᱛᱟᱲᱤ ᱨᱚᱲ ᱫᱚ ᱜᱳᱨᱟᱪᱟᱸᱫᱽ ᱴᱩᱰᱩ ᱜᱮᱭ ᱥᱮᱬᱟᱣᱟᱫ ᱠᱚ ᱛᱟᱦᱮᱸᱫ᱾ ᱢᱤᱥᱚᱱᱟᱨᱤ ᱥᱟᱦᱮᱵ ᱠᱚᱣᱟᱜ ᱜᱚᱲᱚ ᱛᱮ 1956-57 ᱥᱟᱹᱦᱤᱛ ᱨᱮ ᱟᱢᱮᱨᱤᱠᱟ ᱟᱨ 1978 ᱥᱟᱹᱦᱤᱛ ᱨᱮ ᱥᱠᱮᱱᱰᱤᱱᱮᱵᱷᱤᱭᱟ ᱫᱤᱥᱚᱢ ᱮ ᱫᱟᱬᱟ ᱞᱮᱫᱟᱭ᱾ ᱜᱳᱨᱟᱪᱟᱸᱫᱽ ᱴᱩᱰᱩᱣᱟᱜ ᱚᱱᱚᱬᱦᱮ ᱨᱮ ᱡᱟᱹᱥᱛᱤ ᱠᱟᱭᱛᱮ ᱥᱤᱥᱤᱨᱡᱟᱹᱣᱤᱡ ᱟᱜ ᱢᱚᱦᱤᱢᱟ, ᱥᱤᱨᱡᱚᱱ ᱨᱮᱭᱟᱜ ᱞᱤᱞᱤᱵᱤᱪᱷᱤ ᱨᱩᱯ, ᱦᱚᱲ ᱦᱚᱯᱚᱱᱟᱜ ᱡᱤᱭᱚᱱ ᱧᱮᱱᱮᱞᱚᱢ, ᱫᱤᱥᱚᱢ ᱫᱩᱞᱟᱹᱲ ᱟᱨ ᱦᱚᱲ ᱪᱤᱨᱜᱟᱹᱞ ᱵᱷᱟᱵᱽᱱᱟ ᱟᱹᱰᱤ ᱢᱚᱸᱡᱽ ᱥᱟᱨᱥᱟᱫᱽᱞᱮ ᱟᱠᱟᱱᱟ᱾ ᱱᱚᱣᱟ ᱠᱚ ᱵᱷᱟᱵᱽᱱᱟ ᱩᱱᱤᱭᱟᱜ ᱚᱱᱚᱬᱦᱮ ᱨᱮ ᱚᱠᱟ ᱞᱮᱠᱟ ᱡᱷᱟᱞᱠᱟᱣ ᱟᱠᱟᱱᱟ, ᱚᱱᱟ ᱠᱚᱜᱮ ᱱᱟᱥᱮ ᱵᱚᱱ ᱛᱚᱡᱽᱵᱤᱡᱽ ᱞᱮᱜᱮ᱾ ᱮᱛᱚᱦᱚᱵ ᱨᱮᱫᱚ ᱤᱥᱚᱨ ᱵᱷᱟᱵᱽᱱᱟ᱾ ᱪᱟᱸᱫᱚ ᱵᱚᱸᱜᱟ ᱫᱚ ᱡᱚᱛᱚ ᱴᱷᱟᱶ ᱨᱮᱜᱮ ᱢᱮᱱᱟᱭᱟᱭ᱾ ᱩᱱᱤᱭᱟᱜ ᱫᱟᱭᱟ ᱫᱩᱞᱟᱹᱲ ᱟᱨ ᱢᱟᱦᱤᱢᱟ ᱚᱱᱛᱚᱨ ᱛᱟᱞᱟ ᱠᱷᱚᱱ ᱥᱟᱨᱦᱟᱣ ᱠᱟᱛᱮ ᱚᱱᱚᱬᱦᱤᱭᱟᱹ ᱫᱚ ᱱᱚᱝᱠᱟᱭ ᱱᱮᱦᱚᱨ ᱟᱠᱟᱫᱟᱭ, ᱵᱟᱨᱥᱤᱧ ᱜᱟᱱ ᱞᱟᱹᱜᱤᱫ ᱜᱮᱭᱟᱧ ᱟᱹᱣᱨᱤ ᱢᱚᱥᱚᱫᱚᱜ ᱨᱮ, ᱟᱢ ᱱᱤᱡᱮ ᱜᱮ ᱤᱫᱤᱧ ᱯᱨᱚᱵᱷᱩ, ᱥᱤᱫᱤᱧ ᱵᱟᱦᱟᱧ ᱢᱮ, ᱫᱷᱩᱲᱤ ᱨᱮ ᱧᱩᱨᱩᱜ ᱟᱞᱚᱢ ᱰᱷᱤᱞᱟᱹᱣ ᱤᱧᱟ᱾ ᱫᱚᱥᱟᱨ ᱫᱚ ᱥᱤᱨᱡᱚᱱ ᱵᱷᱟᱵᱽᱱᱟ᱾ ᱥᱤᱨᱡᱚᱱ ᱥᱟᱶ ᱫᱚ ᱦᱚᱲ ᱦᱚᱯᱚᱱᱟᱜ ᱥᱟᱹᱜᱟᱹᱭ ᱦᱟᱱᱮ ᱮᱱᱟᱝ ᱠᱷᱚᱱ ᱜᱮ ᱢᱮᱱᱟᱜᱼᱟ᱾ ᱦᱚᱲ ᱦᱚᱯᱚᱱ ᱫᱚ ᱥᱤᱨᱡᱚᱱ ᱨᱮᱭᱟᱜ ᱦᱮᱣ ᱦᱚᱵᱚᱨ ᱨᱮᱜᱮ ᱠᱚ ᱦᱟᱨᱟ ᱵᱩᱨᱩ ᱟᱠᱟᱱᱟ᱾ ᱪᱮᱫᱟᱜ ᱥᱮ ᱵᱤᱨ ᱵᱩᱨᱩ ᱟᱨ ᱜᱟᱰᱟ ᱟᱲᱮ ᱨᱮᱜᱮ ᱦᱚᱲ ᱦᱚᱯᱚᱱ ᱫᱚ ᱜᱤᱨᱟᱹᱵᱟᱥ ᱠᱟᱛᱮᱫ ᱢᱮᱱᱟᱜ ᱠᱚᱣᱟ᱾ ᱜᱳᱨᱟᱪᱟᱸᱫᱽ ᱴᱩᱰᱩᱣᱟᱜ ᱚᱱᱚᱬᱦᱮ ᱨᱮᱦᱚᱸ ᱥᱤᱨᱡᱚᱱ ᱨᱮᱭᱟᱜ ᱱᱟᱱᱟ ᱦᱩᱱᱟᱹᱨ ᱨᱚᱝ ᱟᱨ ᱨᱟᱥᱟ ᱡᱷᱟᱞᱠᱟᱣ ᱟᱠᱟᱱᱟ᱾ ᱚᱱᱚᱬᱦᱤᱭᱟᱹ ᱫᱚ ᱥᱤᱨᱡᱚᱱ ᱨᱮᱭᱟᱜ ᱢᱚᱡᱽ ᱪᱤᱛᱟᱹᱨ ᱟᱸᱜᱷᱟᱲ ᱥᱤᱢ ᱨᱟᱜ ᱧᱩᱛᱩᱢᱟᱱ ᱚᱱᱚᱬᱦᱮ ᱨᱮ ᱱᱚᱝᱠᱟᱭ ᱵᱚᱨᱱᱚᱱ ᱟᱠᱟᱫᱟᱭ᱾ ᱥᱮᱨᱢᱟ ᱥᱮᱡ ᱮᱢ ᱠᱚᱭᱚᱜ ᱞᱮᱨᱮ, ᱧᱮᱞ ᱠᱚᱢ ᱤᱯᱤᱞ ᱛᱷᱟᱨᱮ ᱛᱷᱟᱨᱮ, ᱯᱩᱥᱴᱟᱹᱣ ᱞᱤᱞ ᱵᱚᱨᱚᱱ ᱥᱮᱨᱢᱟ, ᱨᱩᱯᱟᱹ ᱫᱟᱛᱨᱚᱢ ᱞᱮᱠᱟ ᱵᱮᱨᱢᱟ, ᱡᱤᱣᱤ ᱡᱩᱰᱟᱹᱥᱤ ᱦᱤᱥᱤᱫ ᱦᱚᱭ, ᱜᱟᱞᱢᱟᱨᱟᱣ ᱟᱭ ᱠᱷᱟᱭ ᱠᱷᱚᱭ, ᱢᱚᱱᱮ ᱛᱮᱜᱮᱢ ᱟᱛᱮᱱᱟ ᱯᱩᱥᱴᱟᱹᱣ, ᱦᱟᱦᱟᱲᱟ ᱥᱟᱨᱮᱲᱚᱜ ᱨᱟᱹᱥᱠᱟᱹᱢ ᱟᱹᱭᱠᱟᱹᱣ᱾ ᱥᱟᱺᱜᱤᱧ ᱠᱷᱚᱱ ᱟᱪᱠᱟ ᱯᱟᱨᱟᱣᱟᱢ, ᱱᱤᱨᱚᱞᱟ ᱟᱲᱟᱝ ᱟᱸᱜᱟ ᱞᱟᱹᱭᱟᱢ, ᱡᱟᱜᱩᱣᱟᱨ ᱪᱮᱬᱮ ᱥᱟᱺᱜᱤᱧ ᱥᱩᱨ ᱨᱮ, ᱪᱮᱨᱚ ᱵᱮᱨᱚ ᱫᱟᱨᱮ ᱠᱚᱨᱮ᱾ ᱛᱮᱥᱟᱨ ᱫᱚ ᱡᱤᱭᱚᱱ ᱧᱮᱱᱮᱞᱚᱢ᱾ ᱦᱚᱲ ᱦᱚᱯᱚᱱᱟᱜ ᱧᱮᱱᱮᱞᱚᱢ ᱞᱮᱠᱟᱛᱮ ᱴᱷᱟᱹᱠᱩᱨ ᱡᱤᱣ ᱫᱚ ᱥᱟᱱᱟᱢ ᱨᱮᱱ ᱥᱤᱥᱤᱨᱡᱟᱹᱣᱤᱡ ᱠᱟᱱᱟᱭ᱾ ᱩᱱᱤᱜᱮ ᱟᱹᱥᱩᱞᱤᱡ ᱟᱨ ᱩᱱᱤᱜᱮ ᱤᱫᱤᱭᱤᱡ᱾ ᱫᱷᱟᱹᱨᱛᱤ ᱨᱮ ᱥᱟᱱᱟᱢᱟᱜ ᱜᱮ ᱵᱚᱫᱚᱞ ᱟᱠᱟ ᱜᱮ ᱢᱮᱱᱟᱜᱼᱟ᱾ ᱡᱟᱦᱟᱸ ᱜᱮ ᱥᱤᱨᱡᱚᱱᱚᱜᱼᱟ, ᱢᱤᱫ ᱫᱤᱱ ᱵᱟᱝ ᱢᱤᱫ ᱫᱤᱱ ᱚᱱᱟ ᱫᱚ ᱢᱚᱦᱚᱨ ᱢᱮᱴᱟᱜ ᱜᱮᱭᱟ᱾ ᱚᱠᱟ ᱦᱚᱸ ᱡᱟᱭᱡᱩᱜᱽ ᱱᱚᱣᱟ ᱫᱷᱩᱲᱤ ᱫᱷᱟᱹᱨᱛᱤ ᱨᱮᱫᱚ ᱵᱟᱝ ᱛᱟᱦᱮᱱᱟ᱾ ᱚᱱᱟ ᱫᱚ ᱡᱤᱣᱤᱭᱟᱱ ᱠᱚ ᱦᱩᱭᱩᱜ ᱟᱨ ᱵᱮᱡᱤᱣᱤᱭᱟᱱ ᱠᱚ᱾ ᱱᱚᱣᱟ ᱜᱮ ᱥᱤᱥᱤᱨᱡᱟᱹᱣᱤᱡ ᱟᱜ ᱟᱹᱨᱤ ᱫᱚ᱾ ᱡᱮᱞᱮᱠᱟ ᱫᱟᱨᱮ ᱨᱮ ᱱᱟᱣᱟ ᱥᱟᱠᱟᱢ ᱥᱟᱜᱮᱱᱚᱜᱼᱟ, ᱵᱟᱦᱟ ᱡᱚᱜᱼᱟ ᱟᱨ ᱚᱱᱟ ᱨᱮᱭᱟᱜ ᱚᱠᱛᱚ ᱯᱩᱨᱟᱹᱣ ᱞᱮᱠᱷᱟᱱ ᱟᱡ ᱟᱡ ᱛᱮᱜᱮ ᱧᱩᱨᱩᱜᱼᱟ᱾ ᱚᱱᱠᱟ ᱜᱮ ᱢᱟᱹᱱᱢᱤ ᱡᱤᱭᱚᱱ ᱦᱚᱸ ᱡᱟᱱᱟᱢ ᱛᱟᱭᱚᱢ ᱢᱤᱫ ᱫᱤᱱ ᱦᱤᱞᱚᱜ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱚᱠᱟ ᱪᱚ ᱵᱤᱱ ᱵᱟᱰᱟᱭ ᱫᱤᱥᱚᱢ ᱛᱮ ᱥᱮᱱᱚᱜ ᱦᱩᱭᱩᱜᱼᱟ᱾ ᱴᱷᱟᱹᱠᱩᱨᱟᱜ ᱮᱢ ᱡᱤᱣᱤ ᱴᱷᱟᱹᱠᱩᱨ ᱴᱷᱮᱱ ᱜᱮ ᱥᱳᱯᱨᱳᱫᱚᱜᱼᱟ᱾ ᱚᱱᱚᱬᱦᱤᱭᱟᱹ ᱫᱚ ᱢᱟᱹᱱᱢᱤ ᱥᱟᱶ ᱫᱟᱨᱮ ᱥᱟᱠᱟᱢ ᱛᱩᱞᱩᱡ ᱠᱟᱛᱮ ᱧᱩᱨᱩᱜ ᱥᱟᱠᱟᱢ ᱚᱱᱚᱬᱦᱮ ᱨᱮ ᱚᱞ ᱟᱠᱟᱫᱟᱭ, ᱥᱟᱥᱟᱝ ᱥᱟᱠᱟᱢ ᱥᱟᱱᱟᱢ ᱧᱩᱨᱩᱜ, ᱱᱟᱣᱟ ᱥᱟᱠᱟᱢ ᱠᱮᱫᱮᱡ ᱠᱮᱫᱮᱡ, ᱴᱷᱟᱹᱠᱩᱨ ᱚᱱᱮ ᱚᱱᱠᱟᱭ ᱮᱱᱮᱡ, ᱥᱤᱨᱡᱚᱱ ᱨᱩᱯᱮ ᱵᱚᱫᱚᱞ ᱱᱚᱫᱚᱞ᱾ ᱫᱷᱟᱹᱨᱛᱤ ᱫᱟᱨᱮ ᱦᱤᱨᱞᱟᱹ ᱦᱚᱵᱚᱨ, ᱵᱟᱹᱜᱤᱭᱟᱜ ᱨᱮ ᱦᱟᱫᱟᱥ ᱦᱟᱢᱟᱞ, ᱧᱮᱯᱮᱞᱟᱵᱚ ᱞᱟᱦᱟ ᱠᱚ ᱥᱟᱶ᱾ ᱢᱚᱱ ᱠᱷᱟᱹᱛᱤᱨᱚᱜ ᱮᱥᱠᱟᱨ ᱟᱸᱥ᱾ ᱯᱩᱱᱟᱜ ᱫᱚ ᱦᱩᱭᱩᱜ ᱠᱟᱱᱟ ᱫᱤᱥᱚᱢ ᱫᱩᱞᱟᱹᱲ ᱟᱨ ᱦᱚᱲ ᱪᱤᱨᱜᱟᱹᱞ ᱵᱷᱟᱵᱽᱱᱟ᱾ ᱫᱤᱥᱚᱢ ᱫᱩᱞᱟᱹᱲ ᱟᱨ ᱦᱚᱲ ᱪᱤᱨᱜᱟᱹᱞ ᱵᱷᱟᱵᱽᱱᱟ ᱨᱮᱭᱟᱜ ᱢᱩᱞ ᱨᱮ ᱡᱟᱦᱟᱸ ᱚᱱᱚᱬᱦᱮ ᱧᱟᱢᱚᱜ ᱠᱟᱱᱟ, ᱚᱱᱟ ᱫᱚ ᱦᱩᱞ ᱨᱮᱭᱟᱜ ᱯᱟᱹᱦᱤᱞ ᱵᱷᱩᱣᱟᱹᱜ᱾ ᱥᱤᱫᱩ ᱠᱟᱹᱱᱦᱩ ᱛᱟᱹᱠᱤᱱᱟᱜ ᱟᱹᱭᱩᱨ ᱛᱮ ᱚᱠᱟ ᱦᱩᱞ ᱮᱛᱚᱦᱚᱵ ᱞᱮᱱᱟ 1855 ᱥᱟᱹᱦᱤᱛ ᱨᱮᱭᱟᱜ 30 ᱡᱩᱱ ᱨᱮ, 30 ᱡᱩᱱ ᱨᱮᱭᱟᱜ ᱛᱩᱨᱩᱭ ᱢᱟᱦᱟ ᱛᱟᱭᱚᱢ 7 ᱡᱩᱞᱟᱭ 1855 ᱦᱤᱞᱳᱜ ᱦᱩᱞ ᱥᱮᱸᱜᱮᱞ ᱫᱚ ᱥᱟᱞᱜᱟᱣ ᱞᱮᱱᱟ, ᱚᱠᱟ ᱦᱤᱞᱳᱜ ᱠᱮᱱᱟᱨᱟᱢ ᱵᱷᱚᱜᱚᱛ ᱟᱨ ᱫᱟᱨᱚᱜᱟ ᱢᱚᱦᱮᱥᱞᱟᱞ ᱫᱚᱛᱛᱚ ᱛᱟᱹᱠᱤᱱ ᱠᱚ ᱦᱮᱞᱮᱡ ᱠᱮᱫ ᱠᱤᱱᱟ᱾ ᱱᱚᱣᱟ ᱜᱮ ᱥᱟᱱᱛᱟᱲ ᱦᱩᱞᱜᱟᱹᱨᱤᱭᱟᱹ ᱠᱚ ᱦᱚᱛᱮᱛᱮ ᱦᱩᱞ ᱨᱮᱭᱟᱜ ᱯᱟᱹᱦᱤᱞ ᱦᱩᱵᱟᱹᱜ ᱨᱮᱭᱟᱜ ᱚᱨᱡᱚ ᱫᱚ᱾ ᱱᱚᱣᱟ ᱢᱟᱨᱟᱝ ᱦᱤᱞᱳᱜ 1855 ᱥᱟᱹᱦᱤᱛ ᱨᱮᱭᱟᱜ 6 ᱡᱩᱞᱟᱭ ᱵᱮᱜᱚᱨ ᱠᱟᱹᱭᱛᱮ ᱜᱟᱹᱨᱵᱷᱩ ᱢᱟᱹᱡᱷᱤ, ᱦᱟᱨᱢᱟ ᱢᱟᱹᱡᱷᱤ ᱟᱨ ᱪᱟᱹᱢᱯᱟᱹᱭ ᱢᱩᱨᱢᱩ ᱛᱟᱠᱚ ᱢᱟᱦᱟᱡᱚᱱ ᱟᱨ ᱫᱟᱨᱚᱜᱟ ᱦᱚᱛᱮ ᱛᱮᱠᱚ ᱦᱟᱹᱨᱤ ᱦᱚᱪᱚ ᱞᱮᱱᱟ ᱠᱷᱟᱱ ᱥᱟᱱᱛᱟᱲ ᱠᱚ ᱢᱩᱫᱽᱨᱮ ᱮᱫᱽᱨᱮ ᱥᱮᱸᱜᱮᱞ ᱦᱩᱯᱴᱟᱹ ᱜᱮ ᱥᱟᱞᱜᱟᱣ ᱨᱟᱠᱟᱵ ᱞᱮᱱᱟ᱾ ᱫᱚᱥᱟᱨ ᱦᱤᱞᱳᱜ ᱚᱱᱟ ᱨᱮᱭᱟᱜ ᱜᱮ ᱦᱟᱞᱟ ᱦᱟᱛᱟᱣ ᱫᱤᱥᱟᱹ ᱠᱟᱛᱮ ᱟᱜᱼᱥᱟᱨ, ᱠᱟᱹᱯᱤ, ᱵᱚᱞᱞᱚᱢ ᱮᱢᱟᱱ ᱥᱟᱯᱟᱵ ᱟᱛᱮ ᱥᱟᱱᱛᱟᱲ ᱦᱩᱞᱜᱟᱹᱨᱤᱭᱟᱹ ᱠᱚ ᱨᱮᱞᱟᱣ ᱞᱮᱱᱟ ᱢᱚᱦᱟᱡᱚᱱ ᱫᱟᱨᱚᱜᱟ ᱠᱚᱣᱟᱜ ᱵᱤᱨᱩᱫᱽ ᱨᱮ ᱟᱨ ᱩᱱᱠᱩ ᱦᱟᱹᱨᱤ ᱟᱠᱟᱱ ᱦᱚᱨ ᱞᱟᱲᱟ ᱫᱚᱜ ᱠᱚ ᱞᱟᱹᱜᱤᱫ᱾ ᱱᱚᱣᱟ ᱠᱟᱛᱷᱟ ᱜᱮ ᱚᱱᱚᱬᱦᱤᱭᱟᱹ ᱜᱳᱨᱟᱪᱟᱸᱫᱽ ᱴᱩᱰᱩ ᱟᱡᱟᱜ ᱦᱩᱞ ᱨᱮᱭᱟᱜ ᱯᱟᱹᱦᱤᱞ ᱦᱩᱵᱟᱹᱜ ᱚᱱᱚᱬᱦᱮ ᱨᱮᱭ ᱢᱮᱱ ᱮᱫᱟᱭ, ᱫᱷᱚᱯᱟᱨ ᱯᱷᱟᱹᱫ ᱠᱷᱟᱹᱞᱤ ᱛᱟᱞᱟᱨᱮ ᱥᱩᱵᱚ ᱴᱷᱟᱹᱠᱩᱨ ᱠᱤᱱ ᱛᱷᱟᱯᱱᱟᱣ ᱟᱠᱟᱱ, ᱫᱚᱨᱥᱚᱱ ᱛᱮᱠᱚ ᱰᱷᱤᱯᱟᱹᱣ ᱟᱠᱟᱱᱟ, ᱨᱚᱥᱟᱣ ᱢᱟᱛᱟᱣ ᱦᱚᱲᱢᱚ ᱨᱮ ᱢᱟᱭᱟᱢ ᱠᱷᱤᱪᱤᱨ ᱠᱷᱤᱪᱨᱟᱹᱜ ᱠᱟᱱ ᱛᱟᱠᱚᱣᱟ᱾ ᱦᱚᱲ ᱦᱚᱯᱚᱱ ᱨᱮᱱ ᱫᱩᱥᱢᱚᱱ ᱢᱟᱦᱟᱡᱚᱱ ᱢᱟᱴᱤ ᱨᱮ ᱛᱮᱦᱮᱧ ᱢᱤᱞᱟᱹᱣ ᱠᱟᱭ ᱠᱚ, ᱠᱷᱟᱞᱟᱥ ᱠᱟᱠᱚ ᱞᱟᱹᱜᱤᱫ ᱠᱷᱟᱴᱚᱠ ᱛᱚᱞ ᱫᱚᱞ ᱫᱤᱵᱮᱱ ᱫᱤᱨᱦᱟᱹᱣ ᱟᱠᱟᱱ ᱠᱚ, ᱥᱟᱱᱛᱟᱞ ᱥᱟᱹᱫᱷᱤᱱ ᱠᱚ ᱢᱟᱱᱟᱱ ᱟᱠᱟᱣᱱᱟ᱾ ᱱᱚᱰᱮ ᱫᱚ ᱦᱩᱞᱜᱟᱹᱨᱤᱭᱟᱹ ᱠᱚᱣᱟᱜ ᱥᱟᱡᱟᱣ ᱥᱟᱯᱲᱟᱣ ᱨᱮᱭᱟᱜ ᱠᱟᱛᱷᱟ ᱢᱮᱱ ᱟᱠᱟᱱᱟ᱾ ᱨᱟᱹᱜᱤ ᱛᱮ ᱮᱫᱽᱨᱮ ᱛᱮ ᱦᱚᱲᱢᱚ ᱨᱮ ᱢᱟᱭᱟᱝ ᱠᱷᱤᱪᱤᱨ ᱠᱷᱤᱪᱨᱚᱜ ᱠᱟᱱ ᱛᱟᱠᱚᱣᱟ᱾ ᱵᱟᱹᱭᱨᱤ ᱢᱟᱦᱟᱡᱚᱱ ᱠᱚ ᱦᱟᱥᱟ ᱨᱮ ᱢᱤᱞᱟᱹᱣ ᱠᱚ ᱨᱮᱭᱟᱜ ᱥᱟᱱᱟ ᱢᱚᱱᱮ ᱨᱮ ᱦᱮᱡ ᱟᱠᱟᱱ ᱛᱟᱠᱚᱣᱟ᱾ ᱱᱚᱝᱠᱟ ᱜᱮ ᱟᱨᱦᱚᱸ ᱱᱚᱣᱟ ᱨᱮᱭᱟᱜ ᱛᱟᱭᱚᱢ ᱠᱷᱚᱫ ᱨᱮ ᱚᱱᱚᱬᱦᱤᱭᱟᱹᱭ ᱚᱞ ᱮᱫᱟᱭ, ᱫᱷᱚᱢᱚᱠ ᱫᱟᱨᱚᱜᱟ ᱫᱷᱟᱛᱟᱞᱤ ᱫᱚᱢᱚᱱ ᱞᱟᱹᱜᱤᱫ, ᱪᱮᱨᱟ ᱠᱮᱱᱟᱨᱟᱢᱟᱜ ᱠᱟᱴᱡᱤᱵᱚ ᱠᱚᱵᱚᱡ ᱞᱟᱹᱜᱤᱫ ᱥᱚᱯᱚ ᱥᱟᱱᱛᱟᱞ ᱠᱚ ᱵᱩᱥᱠᱟᱹᱣ ᱟᱠᱟᱱ ᱛᱮᱦᱮᱧ ᱠᱚ ᱛᱟᱲᱟᱜ ᱟᱠᱟᱱᱟ᱾ ᱚᱱᱚᱬᱦᱤᱭᱟᱹ ᱜᱳᱨᱟᱪᱟᱸᱫᱽ ᱴᱩᱰᱩ ᱫᱚ ᱦᱩᱞᱜᱟᱹᱨᱤᱭᱟᱹ ᱥᱟᱱᱛᱟᱲ ᱠᱚᱣᱟᱜ ᱱᱚᱝᱠᱟᱱ ᱞᱟᱹᱲᱦᱟᱹᱭ ᱥᱮ ᱛᱩᱯᱩᱫ ᱵᱟᱠᱷᱨᱟ ᱛᱟᱲᱟᱜ ᱛᱟᱦᱮᱱ ᱞᱮᱠᱟᱱ ᱪᱤᱛᱟᱹᱨ ᱟᱹᱜᱩ ᱠᱟᱛᱮᱫ ᱢᱤᱫ ᱱᱟᱝ ᱨᱮᱱ ᱥᱟᱱᱛᱟᱲ ᱵᱷᱟᱹᱭᱟᱹᱛ ᱠᱚ ᱞᱟᱹᱜᱤᱫ ᱱᱚᱣᱟ ᱵᱮᱣᱨᱟ ᱮᱢ ᱥᱟᱱᱟ ᱟᱠᱟᱫᱮᱭᱟ ᱡᱮ ᱟᱠᱚᱣᱟᱜ ᱡᱤᱣᱤ ᱟᱞᱟᱭ ᱠᱟᱛᱮ ᱵᱤᱨᱟᱹᱫᱟᱹᱞᱤ ᱫᱟᱨᱮ ᱜᱮ ᱯᱷᱚᱴᱮᱞ ᱠᱟᱛᱮᱫ ᱟᱹᱭᱫᱟᱹᱨᱤ ᱦᱟᱛᱟᱣ ᱞᱟᱹᱜᱤᱫ ᱥᱟᱸᱜᱮ ᱥᱟᱱᱛᱟᱲ ᱫᱚ ᱠᱚ ᱩᱱ ᱡᱚᱦᱚᱜ ᱠᱚ ᱫᱤᱨᱦᱟᱹᱣ ᱞᱮᱱᱟ᱾ ᱚᱱᱠᱟᱜᱮ ᱚᱱᱚᱬᱦᱮ ᱨᱮᱭᱟᱜ ᱢᱩᱪᱟᱹᱫ ᱩᱛᱟᱹᱨ ᱨᱮᱭ ᱞᱟᱹᱭ ᱮᱫᱟᱭ, ᱯᱟᱹᱦᱤᱞ ᱦᱩᱵᱟᱹᱜ ᱛᱟᱦᱮᱸ ᱠᱟᱱ ᱨᱮᱦᱚᱸ ᱦᱟᱞᱟ ᱵᱚᱫᱞᱟ ᱚᱱᱟ ᱫᱚ ᱠᱷᱟᱴᱚᱠ ᱦᱚᱨ ᱦᱚᱨᱚ ᱦᱚᱨᱚᱣᱟᱜ ᱜᱮ᱾ ᱦᱩᱵᱟᱹᱜ ᱦᱟᱱᱟ ᱥᱟᱦᱟᱨᱮ ᱡᱚᱥ ᱛᱟᱦᱮᱸ ᱠᱟᱱᱟ, ᱥᱟᱹᱫᱷᱤᱱ ᱫᱤᱥᱚᱢ, ᱱᱤᱡ ᱨᱮᱱ ᱨᱟᱡᱟ, ᱢᱚᱦᱟᱡᱚᱱ ᱜᱳᱞᱟᱢᱤ ᱠᱷᱚᱱ ᱥᱟᱹᱫᱷᱤᱱ, ᱡᱟᱹᱛᱟᱹᱜ ᱡᱤᱛ ᱡᱚᱥ ᱜᱮ ᱯᱟᱹᱦᱤᱞ ᱦᱩᱵᱟᱹᱜ ᱛᱮ ᱵᱟᱹᱲᱛᱤ ᱞᱮᱱᱟ ᱦᱩᱞ᱾ ᱦᱟᱞᱟ ᱵᱚᱫᱞᱟ ᱞᱟᱹᱜᱤᱫ ᱯᱟᱹᱦᱤᱞ ᱩᱛᱟᱹᱨ ᱛᱟᱦᱮᱸ ᱠᱟᱱ ᱨᱮᱦᱚᱸ, ᱦᱩᱵᱟᱹᱜ ᱨᱮᱭᱟᱜ ᱦᱟᱱᱟ ᱥᱟᱦᱟ ᱨᱮᱫᱚ ᱛᱟᱦᱮᱸ ᱠᱟᱱᱟ ᱥᱟᱹᱫᱷᱤᱱ ᱫᱤᱥᱚᱢ ᱵᱮᱨᱮᱫ ᱨᱮᱭᱟᱜ᱾ ᱨᱟᱡᱟ ᱦᱚᱸ ᱱᱤᱡ ᱨᱮᱱ, ᱢᱮᱱᱫᱚ ᱥᱟᱥᱚᱱᱤᱭᱟᱹ ᱦᱚᱸ ᱟᱵᱚᱨᱮᱱ ᱜᱮᱠᱚ ᱦᱩᱭᱩᱜ ᱢᱟ, ᱢᱟᱦᱟᱡᱚᱱ ᱠᱚᱣᱟᱜ ᱜᱩᱞᱟᱹᱢ ᱠᱷᱚᱱ ᱥᱟᱹᱫᱷᱤᱱ᱾ ᱱᱚᱣᱟ ᱜᱮ ᱛᱟᱦᱮᱸ ᱠᱟᱱᱟ ᱦᱩᱞ ᱫᱤᱥᱟᱹ ᱠᱟᱛᱮ ᱯᱟᱹᱦᱤᱞ ᱩᱛᱟᱹᱨ ᱦᱩᱵᱟᱹᱜ ᱨᱮᱭᱟᱜ ᱵᱟᱲᱛᱮ ᱥᱮ ᱵᱮᱣᱨᱟ ᱫᱚ᱾ ᱢᱩᱪᱟᱹᱫ ᱨᱮ ᱢᱮᱱ ᱜᱟᱱᱚᱜᱼᱟ, ᱚᱱᱚᱬᱦᱤᱭᱟᱹ ᱜᱳᱨᱟᱪᱟᱸᱫᱽ ᱴᱩᱰᱩᱣᱟᱜ ᱚᱱᱚᱬᱦᱮ ᱨᱮᱭᱟᱜ ᱠᱟᱛᱷᱟ ᱜᱟᱵᱟᱱ ᱦᱚᱨᱟ, ᱡᱟᱹᱛᱤᱭᱟᱹᱨᱤ ᱟᱨ ᱫᱤᱥᱚᱢ ᱫᱩᱞᱟᱹᱲ ᱵᱷᱟᱵᱽᱱᱟ ᱥᱚᱱᱚᱫᱚᱨ ᱦᱚᱨᱟ ᱫᱚ ᱥᱟᱱᱛᱟᱲᱤ ᱚᱱᱚᱬᱦᱮ ᱥᱟᱶᱦᱮᱫ ᱡᱮᱜᱮᱛ ᱨᱮ ᱢᱤᱫ ᱟᱯᱷᱨᱩᱠ ᱥᱤᱨᱡᱚᱱ ᱜᱮ ᱠᱟᱱᱟ᱾ ᱥᱟᱱᱛᱟᱲᱤ ᱥᱟᱶᱦᱮᱫ ᱨᱮᱱ ᱱᱩᱭ ᱰᱤᱜᱽᱰᱤᱜᱽ ᱡᱩᱞᱩᱜ ᱤᱯᱤᱞ ᱜᱳᱨᱟᱪᱟᱸᱫᱽ ᱴᱩᱰᱩ ᱫᱚ 2003 ᱥᱟᱹᱦᱤᱛ ᱨᱮᱭᱟᱜ 24 ᱢᱟᱨᱪ ᱦᱤᱞᱚᱜ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱚᱠᱟ ᱪᱚ ᱵᱤᱱ ᱵᱟᱲᱟᱭ ᱫᱤᱥᱚᱢ ᱛᱮᱭ ᱢᱚᱦᱰᱟᱭᱮᱱᱟᱭ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱩᱱᱤᱭᱟᱜ ᱮᱱᱮᱢ ᱫᱚ ᱡᱟᱭᱡᱩᱜᱽ ᱥᱟᱢᱟᱱᱚᱢ ᱟᱠᱷᱚᱨ ᱛᱮ ᱠᱷᱚᱫᱟ ᱛᱟᱦᱮᱱᱟ᱾ ᱥᱟᱱᱛᱟᱲᱤ ᱥᱟᱶᱦᱮᱫ ᱨᱮ ᱜᱳᱨᱟᱪᱟᱸᱫᱽ ᱴᱩᱰᱩᱣᱟᱜ ᱮᱱᱮᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱵᱷᱚᱡᱤᱛ ᱢᱩᱨᱢᱩ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ MGNREG act 2005 ᱵᱟᱵᱚᱛ ᱛᱷᱩᱛᱤ, ᱛᱷᱩᱛᱤᱭᱟᱭ ᱯᱚᱨᱵᱚᱛ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱛᱟᱞᱟ ᱠᱩᱞᱦᱤ ᱟᱠᱷᱲᱟ ᱟᱹᱰᱤ ᱡᱚᱢᱚᱠ ᱥᱟᱰᱮᱭᱟ, ᱮᱱᱟ ᱜᱟᱛᱮ ᱟᱞᱟᱝ ᱦᱚᱸᱞᱟᱝ ᱪᱟᱞᱟᱣ ᱦᱤᱡᱩᱜᱼᱟ᱾ ᱮᱱᱟ ᱜᱟᱛᱮ ᱟᱞᱟᱝ ᱦᱚᱸᱞᱟᱝ ᱪᱟᱞᱟᱣ ᱦᱤᱡᱩᱜᱼᱟ᱾ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾